ᱢᱟᱨᱠᱮᱴ ᱛᱟᱦᱮᱸ ᱞᱮᱱᱟ᱾ ᱛᱚ ᱱᱚᱰᱮ ᱠᱷᱚᱱ ᱜᱮ ᱯᱩᱭᱞᱩ ᱡᱟᱦᱟᱸ ᱢᱚᱦᱟᱢᱟᱨᱤ ᱵᱮᱢᱟᱨ ᱫᱚ ᱮᱦᱚᱵ ᱞᱮᱱᱟ᱾ ᱛᱚ ᱱᱤᱛᱚᱝ ᱫᱚ ᱱᱚᱣᱟ ᱫᱚ ᱪᱟᱭᱱᱤᱡᱽ ᱜᱚᱵᱷᱚᱨᱱᱢᱮᱱᱴ ᱵᱮᱱ Its worst wave of the coronavirus pandemic in 2 years. This has prompted authorities to announce Omicron की जद में आ गया है। हालात मुश्किल होते जा रहे हैं। सफेद रंग की पीपीई किट पहने कई लोग In many parts of the world, most COVID restrictions ᱛᱚ ᱤᱧ ᱱᱤᱛᱚᱝ ᱢᱤᱱᱟᱹᱧᱟ ᱫᱷᱟᱹᱨᱛᱤ ᱨᱮᱭᱟᱜ ᱡᱚᱛᱚ ᱠᱷᱚᱱ ᱵᱚᱫᱱᱟᱢ ᱥᱤᱴᱤ ᱣᱩᱦᱟᱱ ᱨᱮ᱾ ᱛᱚ ᱣᱩᱦᱟᱱ ᱧᱩᱛᱩᱢ ᱟᱸᱡᱚᱢ ᱠᱟᱛᱮ ᱟᱞᱚᱯᱮ ᱵᱚᱛᱚᱨᱚᱜᱼᱟ, ᱤᱧ ᱦᱚᱸ ᱵᱟᱹᱧ ᱵᱚᱛᱚᱨᱚᱜ ᱠᱟᱱᱟ᱾ ᱛᱚ ᱛᱟᱭᱚᱢ ᱥᱮᱫ ᱱᱚᱝᱠᱟ ᱠᱤᱪᱷᱩ ᱵᱷᱤᱭᱩ ᱢᱮᱱᱟᱜᱼᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱢᱟ ᱦᱟᱸᱥᱫᱟ᱾ ᱛᱮᱦᱮᱧ ᱟᱵᱚ ᱣᱩᱦᱟᱱ ᱨᱮ ᱢᱮᱱᱟᱜ ᱵᱚᱱᱟ, ᱟᱨ ᱣᱩᱦᱟᱱ ᱠᱷᱚᱱ ᱜᱮ ᱵᱟᱲᱟᱭ ᱜᱮᱭᱟ ᱯᱮ ᱟᱵᱚ ᱡᱟᱦᱟᱸ ᱠᱟᱹᱨᱩᱭᱞᱟ ᱦᱮᱡ ᱞᱮᱱᱟ ᱵᱷᱟᱭᱨᱟᱥ ᱱᱚᱰᱮ ᱠᱷᱚᱱ ᱜᱮ᱾ ᱟᱨ ᱪᱮᱫ ᱠᱚ ᱢᱮᱛᱟᱜᱟᱜᱼᱟ, ᱱᱚᱰᱮ ᱢᱤᱫᱴᱟᱝ ᱞᱮᱵ ᱢᱮᱱᱟᱜᱼᱟ, ᱱᱚᱰᱮ ᱢᱤᱫᱴᱟᱝ ᱯᱷᱤᱥ ᱢᱟᱨᱠᱮᱴ ᱢᱮᱱᱟᱜᱼᱟ, ᱚᱸᱰᱮ ᱠᱷᱚᱱ ᱜᱮ ᱮᱠᱪᱩᱭᱮᱞᱤ ᱦᱮᱡ ᱞᱮᱱᱟ ᱢᱮᱱᱛᱮ ᱠᱚ ᱞᱟᱹᱭᱟ, ᱡᱟᱦᱟᱸ ᱫᱚ ᱵᱮᱢᱟᱨ ᱛᱟᱦᱮᱸ ᱞᱮᱱᱟ 2019-20 ᱴᱟᱭᱤᱢ ᱨᱮ ᱟᱹᱰᱤᱜᱟᱱ ᱯᱨᱚᱵᱞᱮᱢ ᱦᱩᱭ ᱞᱮᱱᱟ ᱱᱚᱣᱟ ᱥᱤᱴᱤ ᱠᱷᱟᱹᱛᱤᱨ ᱜᱮ ᱯᱩᱨᱟᱹ ᱞᱚᱠᱰᱟᱣᱩᱱ ᱞᱮᱱᱟ᱾ ᱛᱚ ᱚᱱᱟᱜᱮ ᱥᱟᱹᱨᱤᱭᱟᱜ ᱵᱟᱲᱟᱭᱟᱵᱚᱱ, ᱧᱮᱞ ᱟᱵᱚᱱ ᱠᱤ ᱱᱚᱰᱮ ᱪᱮᱫ ᱞᱮᱠᱟ ᱥᱟᱦᱟᱨ ᱠᱟᱱᱟ ᱟᱨ ᱪᱮᱫ ᱚᱠᱟ ᱚᱠᱟ ᱠᱷᱚᱱ ᱦᱮᱡ ᱞᱮᱱᱟ᱾ ᱚᱱᱟ ᱯᱷᱤᱥ ᱢᱟᱨᱠᱮᱴ ᱦᱚᱸᱧ ᱥᱮᱱᱚᱜᱼᱟ ᱟᱨ ᱚᱱᱟ ᱞᱮᱵ ᱦᱚᱸᱧ ᱥᱮᱱᱚᱜᱼᱟ, ᱜᱚᱴᱟ ᱵᱚᱱ ᱫᱟᱬᱟ ᱟᱹᱜᱩᱭᱟ᱾ ᱛᱚ ᱚᱱᱟᱜᱮ ᱱᱟᱦᱟᱜ ᱵᱚᱱ ᱧᱮᱞᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱞᱚᱵᱚ ᱦᱟᱸᱥᱫᱟ᱾ ᱛᱚ ᱱᱚᱰᱮ ᱟᱹᱰᱤᱜᱟᱱ ᱯᱨᱚᱵᱞᱮᱢ ᱦᱚᱸ ᱱᱟᱦᱟᱜ ᱛᱮᱦᱮᱧ ᱵᱚᱱ ᱯᱷᱮᱥᱟ ᱱᱟᱦᱟᱜ, ᱯᱟᱞᱮ ᱪᱚ ᱯᱩᱞᱤᱥ ᱵᱟᱞᱟ ᱠᱚᱠᱚ ᱢᱟᱱᱟ ᱵᱚᱱᱟ ᱟᱨ ᱵᱷᱤᱰᱤᱭᱳ ᱵᱮᱱᱟᱣ ᱵᱟᱠᱷᱨᱟ ᱭᱟ ᱱᱚᱰᱮ ᱞᱳᱠᱟᱞ ᱦᱚᱲ ᱦᱚᱸ᱾ ᱟᱨ ᱱᱚᱰᱮ ᱦᱚᱸ ᱯᱨᱚᱵᱞᱮᱢ ᱜᱮᱭᱟ, ᱱᱤᱛᱚᱝ ᱦᱚᱸ ᱥᱮᱱᱚᱜ ᱠᱟᱱ ᱜᱮᱭᱟ ᱠᱟᱹᱴᱤᱡ ᱠᱟᱹᱴᱤᱡ, ᱟᱹᱰᱤᱜᱟᱱ ᱡᱟᱭᱜᱟ ᱨᱮ ᱨᱮᱥᱴᱨᱤᱠᱥᱚᱱ ᱧᱚᱜ ᱜᱮᱭᱟ᱾ ᱛᱚ ᱞᱚᱠᱰᱟᱣᱩᱱ ᱴᱟᱭᱤᱢ ᱨᱮᱢᱟ ᱟᱹᱰᱤᱜᱟᱱ ᱵᱚᱱ ᱦᱚᱭᱨᱟᱱ ᱞᱮᱱ ᱜᱮᱭᱟ᱾ ᱟᱯᱮᱭᱟᱜ ᱵᱮᱥᱴ ᱢᱮᱢᱳᱨᱮᱵᱚᱞ ᱰᱮ ᱢᱤᱫᱴᱟᱝ ᱠᱚᱢᱮᱱᱴ ᱯᱮ, ᱛᱤᱱ ᱡᱚᱠᱷᱚᱱ ᱟᱯᱮ ᱡᱟᱹᱥᱛᱤ ᱫᱩᱠ ᱨᱮᱯᱮ ᱛᱟᱦᱮᱸ ᱞᱮᱱᱟ, ᱪᱮᱫ ᱱᱟᱣᱟ ᱡᱤᱱᱤᱥ ᱯᱮ ᱪᱮᱫ ᱟᱠᱟᱫ ᱞᱚᱠᱰᱟᱣᱩᱱ ᱯᱚᱨᱮ ᱠᱷᱚᱱ? ᱪᱮᱫᱟᱜ ᱥᱮ 2 ᱵᱚᱪᱷᱚᱨ ᱨᱮᱭᱟᱜ ᱞᱚᱠᱰᱟᱣᱩᱱ ᱟᱵᱚᱣᱟᱜ ᱞᱟᱭᱤᱯᱷ ᱨᱮ ᱟᱹᱰᱤᱜᱟᱱ ᱤᱢᱯᱮᱠᱴ ᱮ ᱯᱚᱠᱟᱣ ᱟᱠᱟᱫ ᱜᱮᱭᱟ᱾ ᱢᱮᱱᱠᱷᱟᱱ ᱟᱹᱰᱤᱜᱟᱱ ᱦᱚᱲ ᱟᱹᱰᱤ ᱨᱚᱠᱚᱢ ᱥᱤᱪᱩᱭᱮᱥᱚᱱ ᱯᱟᱨᱚᱢ ᱠᱟᱛᱮ ᱵᱚᱱ ᱦᱮᱡ ᱟᱠᱟᱱᱟ᱾ ᱛᱚ ᱚᱱᱟᱜᱮ ᱛᱮᱦᱮᱧᱟᱜ ᱣᱩᱦᱟᱱ ᱥᱟᱦᱟᱨ ᱵᱚᱱ ᱮᱠᱥᱯᱞᱳᱨᱟ᱾ ᱛᱚ ᱫᱮᱞᱟ ᱵᱚᱱ ᱥᱮᱱ ᱞᱮᱱ ᱜᱮᱵᱚᱱ᱾ ᱪᱮᱫ ᱤᱧ ᱡᱚᱢᱮᱜᱼᱟ ᱚᱱᱟ ᱫᱚ ᱤᱢᱯᱚᱨᱴᱮᱱᱴ ᱵᱟᱝ ᱠᱟᱱᱟ, ᱢᱮᱱᱠᱷᱟᱱ ᱤᱢᱯᱚᱨᱴᱮᱱᱴ ᱫᱚ ᱱᱚᱣᱟ ᱠᱟᱱᱟ, ᱚᱠᱟᱨᱮ ᱛᱤᱸᱜᱩ ᱠᱟᱛᱮᱧ ᱡᱚᱢᱮᱜᱼᱟ, ᱚᱠᱟᱨᱮ ᱫᱩᱲᱩᱵ ᱠᱟᱛᱮᱧ, ᱚᱠᱟ ᱡᱟᱭᱜᱟ ᱨᱮ ᱛᱤᱸᱜᱩ ᱠᱟᱛᱮᱧ ᱡᱚᱢᱮᱜᱼᱟ ᱟᱨ ᱚᱠᱟ ᱴᱷᱮᱱ ᱤᱧ ᱢᱤᱱᱟᱹᱧᱟ᱾ ᱛᱚ ᱢᱟᱱᱮ ᱡᱟᱦᱟᱸ ᱥᱤᱴᱤ ᱤᱧ ᱟᱸᱡᱚᱢ ᱞᱮᱜᱼᱟᱹᱧ ᱩᱱᱟᱹᱜ, ᱟᱨ ᱩᱱ ᱡᱚᱠᱷᱚᱱ ᱢᱟ ᱤᱭᱩᱴᱩᱵᱟᱨ ᱦᱚᱸ ᱵᱟᱹᱧ ᱛᱟᱦᱮᱸ ᱞᱮᱱᱟ, ᱛᱚ ᱤᱧ ᱛᱤᱥ ᱦᱚᱸ ᱵᱟᱹᱧ ᱵᱷᱟᱹᱵᱤ ᱞᱮᱜᱼᱟ ᱠᱤ ᱱᱚᱣᱟ ᱢᱤᱫᱴᱟᱝ ᱥᱤᱴᱤ ᱨᱮ ᱤᱧ ᱢᱤᱫ ᱫᱤᱱ ᱦᱮᱡ ᱠᱟᱛᱮ ᱱᱟᱦᱟᱜ ᱤᱧ ᱣᱩᱦᱟᱱ ᱞᱮᱠᱟᱱ ᱥᱤᱴᱤ ᱨᱮ ᱤᱧ ᱦᱮᱡ ᱠᱟᱛᱮ ᱡᱚᱢᱟᱜ ᱤᱧ ᱡᱚᱢᱟ ᱦᱚᱨ ᱫᱷᱟᱨᱮ ᱨᱮ ᱛᱤᱸᱜᱩ ᱠᱟᱛᱮ, ᱚᱱᱟ ᱦᱚᱸ ᱟᱨ ᱡᱟᱦᱟᱸ ᱴᱷᱮᱱᱟᱜ ᱡᱚᱢᱟᱜ ᱠᱷᱟᱹᱛᱤᱨ ᱩᱱᱟᱹᱜ ᱱᱚᱣᱟ ᱫᱤᱥᱚᱢ ᱵᱟᱫᱱᱟᱢᱟ᱾ ᱛᱚ ᱡᱟᱦᱟᱸ ᱟᱠᱟᱱ ᱜᱮ, ᱱᱚᱨᱢᱟᱞ ᱞᱟᱭᱤᱯᱷ ᱩᱱ ᱡᱚᱠᱷᱟᱡ ᱛᱟᱦᱮᱸ ᱞᱮᱱᱟ᱾ ᱟᱨ ᱟᱯᱮ ᱡᱟᱦᱟᱸ ᱞᱮᱠᱟ ᱯᱮ ᱮᱠᱥᱯᱤᱨᱤᱭᱮᱱᱥ, ᱢᱟᱱᱮ ᱩᱱ ᱡᱚᱠᱷᱟᱡ ᱫᱚ ᱪᱮᱫ, ᱡᱟᱦᱟᱸ ᱞᱮᱠᱟ ᱟᱵᱚ ᱯᱷᱳᱴᱳ ᱵᱚᱱ ᱧᱮᱞᱮᱫ ᱛᱟᱦᱮᱸᱫ, ᱡᱟᱦᱟᱸ ᱞᱮᱠᱟ ᱱᱚᱣᱟ ᱥᱤᱴᱤ ᱨᱮᱭᱟᱜ ᱱᱤᱭᱩᱡᱽ ᱵᱚᱱ ᱧᱮᱞᱮᱫ ᱛᱟᱦᱮᱸᱫ, ᱛᱚ ᱚᱱᱠᱟ ᱜᱮ ᱤᱢᱟᱡᱤᱱᱮᱥᱚᱱ ᱛᱟᱦᱮᱸ ᱞᱮᱱᱟ᱾ ᱛᱚ ᱱᱤᱡᱮᱨ ᱢᱮᱫ ᱛᱮ ᱛᱮᱦᱮᱧ ᱤᱧ ᱧᱮᱞᱮᱫᱼᱟ, ᱛᱮᱦᱮᱧ ᱤᱧ ᱫᱟᱬᱟᱭᱮᱫᱼᱟ, ᱛᱚ ᱟᱯᱮ ᱦᱚᱸᱧ ᱥᱮᱭᱟᱨ ᱟᱯᱮ ᱠᱟᱱᱟ᱾ ᱛᱚ ᱡᱚᱢ ᱞᱮᱜᱤᱧ, ᱪᱚᱞᱚ᱾ ᱟᱵᱚ ᱥᱮᱫ ᱞᱮᱠᱟ ᱱᱚᱰᱮ ᱢᱤᱫᱴᱟᱝ ᱫᱚᱠᱟᱱ ᱢᱮᱱᱟᱜᱼᱟ, ᱟᱫᱟ ᱨᱚᱥᱩᱱ ᱠᱚᱭ ᱫᱚᱠᱟᱱ ᱟᱠᱟᱫᱼᱟ, ᱟᱨ ᱯᱮᱸᱭᱟᱡᱽ ᱠᱚ, ᱟᱨ ᱱᱚᱰᱮ ᱟᱹᱞᱩ ᱠᱚ ᱠᱤᱪᱷᱩ ᱜᱟᱱ ᱢᱮᱱᱟᱜᱼᱟ᱾ ᱱᱚᱰᱮ ᱴᱟᱭᱤᱰ ᱥᱟᱨᱯᱷ ᱢᱮᱱᱟᱜᱼᱟ᱾ ᱱᱚᱣᱟ ᱫᱚ ᱱᱚᱰᱮᱱᱟᱜ ᱨᱟᱥᱚᱱ ᱫᱚᱠᱟᱱ ᱠᱟᱱᱟ, ᱣᱩᱦᱟᱱ ᱥᱚᱦᱚᱨ ᱨᱮᱭᱟᱜ, ᱢᱮᱱᱠᱷᱟᱱ ᱤᱱᱰᱤᱭᱟ ᱞᱮᱠᱟᱱᱟᱜ ᱥᱴᱳᱨ ᱜᱮ ᱵᱩᱡᱷᱟᱹᱜ ᱠᱟᱱᱟ᱾ ᱛᱚ ᱱᱚᱝᱠᱟ ᱠᱤᱪᱷᱩ ᱧᱮᱞ ᱯᱮ, ᱱᱚᱰᱮ ᱫᱚᱠᱟᱱ ᱢᱮᱱᱟᱜᱼᱟ᱾ ᱟᱨ ᱡᱚᱛᱚ ᱠᱷᱚᱱ ᱤᱱᱴᱟᱨᱮᱥᱴᱤᱝ ᱡᱤᱱᱤᱥ ᱦᱩᱭᱩᱜ ᱠᱟᱱᱟ ᱱᱚᱜᱼᱚ ᱱᱚᱣᱟ ᱫᱚ ᱪᱮᱫ ᱯᱮ ᱞᱟᱹᱭ ᱫᱟᱲᱮᱭᱟᱜᱼᱟ? ᱡᱟᱦᱟᱸ ᱞᱮᱠᱟᱧ ᱢᱟᱲᱟᱝ ᱤᱧ ᱫᱮᱠᱷᱟᱣ ᱟᱠᱟᱫ ᱯᱮᱭᱟ, ᱜᱟᱹᱰᱤ ᱪᱟᱨᱡᱽ ᱵᱟᱠᱷᱨᱟ, ᱢᱳᱵᱟᱭᱤᱞ ᱪᱟᱨᱡᱽ ᱵᱟᱠᱷᱨᱟ ᱥᱴᱮᱥᱚᱱ ᱛᱟᱦᱮᱸ ᱠᱚᱜᱼᱟ᱾ ᱱᱚᱰᱮ ᱧᱮᱞ ᱯᱮ, ᱟᱹᱰᱤ ᱰᱷᱮᱨ ᱠᱚᱨᱰ ᱢᱮᱱᱟᱜᱼᱟ᱾ ᱱᱚᱰᱮ ᱟᱯᱮᱭᱟᱜ ᱡᱟᱦᱟᱸ ᱥᱠᱩᱴᱟᱨ ᱢᱮᱱᱟᱜᱼᱟ, ᱚᱱᱟ ᱯᱮ ᱪᱟᱨᱡᱽ ᱫᱟᱲᱮᱭᱟᱜᱼᱟ᱾ ᱱᱚᱣᱟ ᱜᱟᱹᱰᱤ ᱦᱮᱡ ᱠᱟᱛᱮ ᱱᱚᱰᱮ ᱠᱷᱩᱪᱨᱟᱹ ᱯᱩᱭᱥᱟᱹ ᱯᱮ ᱮᱢᱟ, ᱠᱷᱩᱪᱨᱟᱹ ᱯᱩᱭᱥᱟᱹ ᱥᱟᱢᱵᱟᱣ ᱠᱟᱛᱮ ᱚᱴᱳᱢᱮᱴᱤᱠᱟᱞᱤ ᱱᱚᱰᱮ ᱟᱯᱮ ᱯᱮ ᱪᱟᱨᱡᱽ ᱫᱟᱲᱮᱭᱟᱜᱼᱟ᱾ ᱛᱚ ᱱᱚᱰᱮ ᱫᱚ ᱟᱯᱮ ᱨᱮᱸᱜᱮᱡ ᱦᱚᱲ ᱦᱩᱭᱮᱱ ᱯᱮ, ᱥᱟᱭᱠᱮᱞ ᱛᱮᱯᱮ ᱫᱟᱬᱟ ᱠᱮᱫ, ᱜᱟᱹᱰᱤ ᱛᱮᱯᱮ ᱫᱟᱬᱟ ᱠᱮᱫ, ᱡᱚᱛᱚ ᱦᱚᱲ ᱵᱟᱠᱷᱨᱟ ᱯᱷᱮᱥᱤᱞᱤᱴᱤ ᱫᱚ ᱟᱹᱰᱤ ᱜᱟᱱ ᱢᱮᱱᱟᱜᱼᱟ᱾ ᱢᱟᱱᱮ ᱯᱷᱮᱥᱤᱞᱤᱴᱤ ᱫᱚ ᱥᱚᱢᱟᱱ ᱜᱮᱭᱟ᱾ ᱢᱟᱱᱮ ᱧᱮᱞ ᱯᱮ, ᱱᱚᱰᱮ ᱪᱟᱨᱡᱽ ᱵᱟᱠᱷᱨᱟ ᱡᱚᱛᱚᱣᱟᱜ ᱥᱮ ᱢᱮᱱᱟᱜᱼᱟ᱾ ᱟᱯᱮ ᱠᱷᱩᱪᱨᱟᱹ ᱯᱩᱭᱥᱟᱹ ᱯᱮ ᱮᱢ ᱠᱮᱜᱼᱟ, ᱪᱟᱨᱡᱽ ᱠᱮᱜᱼᱟ ᱯᱮ, ᱛᱟᱨᱯᱚᱨ ᱥᱟᱭᱠᱮᱞ ᱦᱩᱭᱮᱱ, ᱜᱟᱹᱰᱤ ᱦᱩᱭᱮᱱ, ᱟᱨ ᱡᱟᱦᱟᱸᱭ ᱠᱟᱨ ᱯᱮ ᱞᱟᱜᱟᱭᱮᱜᱼᱟ, ᱛᱟᱲᱟᱢ ᱠᱟᱛᱮ ᱥᱮᱱᱚᱜ ᱦᱚᱲ ᱵᱟᱠᱷᱨᱟ ᱡᱚᱛᱚ ᱯᱷᱮᱥᱤᱞᱤᱴᱤ ᱢᱮᱱᱟᱜᱼᱟ᱾ ᱛᱚ ᱡᱚᱛᱚ ᱯᱨᱚᱠᱟᱨ ᱯᱷᱮᱥᱤᱞᱤᱴᱤ ᱮᱵᱮᱞᱮᱵᱮᱞ ᱢᱮᱱᱟᱜᱼᱟ ᱱᱚᱰᱮ᱾ ᱛᱚ ᱤᱧ ᱱᱤᱛᱚᱜ ᱢᱤᱱᱟᱹᱧᱟ, ᱡᱟᱦᱟᱸ ᱞᱮᱠᱟᱧ ᱞᱟᱹᱭ ᱠᱮᱜᱼᱟ, ᱣᱩᱦᱟᱱ ᱨᱮ᱾ ᱣᱩᱦᱟᱱ ᱨᱮᱭᱟᱜ ᱢᱤᱫᱴᱟᱝ ᱡᱟᱭᱜᱟ ᱢᱮᱱᱟᱜᱼᱟ᱾ ᱡᱟᱦᱟᱸ ᱞᱮᱠᱟ ᱤᱧᱤᱧ ᱞᱟᱹᱭ ᱠᱮᱜᱼᱟ, ᱤᱧ ᱱᱤᱛᱚᱜ ᱢᱤᱱᱟᱹᱧᱟ ᱣᱩᱦᱟᱱ ᱨᱮ᱾ ᱣᱩᱦᱟᱱ ᱫᱚ ᱥᱤᱴᱤ ᱠᱟᱱᱟ ᱢᱤᱫᱴᱟᱝ, ᱦᱩᱵᱮᱭ ᱯᱨᱚᱵᱷᱤᱱᱥ ᱨᱮ ᱦᱤᱡᱩᱜᱼᱟ᱾ ᱪᱟᱭᱱᱟ ᱨᱮᱭᱟᱜ ᱢᱤᱫᱴᱟᱝ ᱦᱩᱵᱮᱭ ᱯᱨᱚᱵᱷᱤᱱᱥ ᱢᱮᱱᱟᱜᱼᱟ, ᱭᱟ ᱥᱴᱮᱴ ᱯᱮ ᱢᱮᱱ ᱫᱟᱲᱮᱭᱟᱜᱼᱟ᱾ ᱚᱱᱟ ᱵᱷᱤᱛᱤᱨ ᱨᱮ ᱢᱤᱫᱴᱟᱝ ᱦᱩᱰᱤᱧ ᱫᱚ ᱵᱟᱝᱟ, ᱢᱟᱨᱟᱝ ᱧᱚᱜ ᱜᱮᱭᱟ, ᱠᱤᱱᱛᱩ ᱵᱟᱹᱠᱤ ᱤᱭᱟᱹ ᱠᱷᱚᱱ ᱫᱚ ᱰᱮᱵᱷᱞᱚᱯ ᱵᱟᱭ ᱵᱩᱡᱷᱟᱹᱜ ᱠᱟᱱᱟ᱾ ᱧᱮᱞ ᱯᱮ, ᱱᱚᱰᱮ ᱧᱮᱞ ᱫᱟᱲᱮᱭᱟᱜ ᱠᱟᱱᱟ ᱯᱮ, ᱩᱱᱟᱹᱜ ᱵᱷᱤᱲ ᱵᱷᱟᱲᱟᱠᱟ ᱵᱟᱯᱮ ᱧᱮᱞ ᱧᱟᱢᱟ, ᱠᱷᱟᱹᱞᱤ ᱠᱷᱟᱹᱞᱤ ᱫᱷᱟᱨᱟ ᱜᱮ ᱦᱚᱲ ᱯᱮ ᱧᱮᱞ ᱧᱟᱢ ᱠᱚᱣᱟ᱾ ᱦᱟᱞᱟᱸᱠᱤ ᱱᱤᱛᱚᱝ ᱫᱚ ᱟᱹᱭᱩᱵ ᱴᱟᱭᱤᱢ ᱠᱟᱱᱟ, ᱛᱚ ᱱᱤᱛᱚᱝ ᱠᱟᱹᱴᱤᱡ ᱯᱮ ᱧᱮᱞ ᱧᱟᱢ ᱠᱚᱣᱟ ᱦᱚᱲ, ᱠᱤᱱᱛᱩ ᱵᱟᱹᱠᱤ ᱯᱨᱚᱵᱷᱤᱱᱥ ᱞᱮᱠᱟ ᱫᱚ ᱩᱱᱟᱹᱜ ᱵᱟᱭ ᱰᱮᱵᱷᱞᱚᱯᱟ᱾ ᱠᱤᱱᱛᱩ ᱡᱚᱛᱚ ᱡᱤᱱᱤᱥ ᱜᱮ ᱢᱮᱱᱟᱜᱼᱟ, ᱰᱮᱵᱷᱞᱚᱯ ᱫᱚ ᱰᱮᱵᱷᱞᱚᱯ ᱜᱮᱭᱟ, ᱠᱤᱱᱛᱩ ᱵᱟᱹᱠᱤ ᱪᱟᱭᱱᱟ ᱨᱮᱭᱟᱜ ᱵᱟᱹᱠᱤ ᱥᱴᱮᱴ ᱠᱷᱚᱱ ᱵᱟᱭ ᱰᱮᱵᱷᱞᱚᱯᱟ᱾ ᱛᱚ ᱚᱱᱠᱟ ᱢᱮᱱᱟᱜᱼᱟ᱾ ᱛᱚ ᱱᱤᱛᱚᱜ ᱱᱟᱦᱟᱜ ᱚᱱᱟ ᱜᱮ ᱱᱟᱦᱟᱜ ᱵᱚᱱ ᱫᱟᱬᱟ ᱵᱟᱲᱟᱭᱟ᱾ ᱟᱨ ᱦᱚᱲ ᱠᱚ ᱟᱹᱰᱤ ᱠᱚᱢ ᱠᱚᱢᱤᱧ ᱧᱮᱞᱮᱫ ᱠᱚᱣᱟ᱾ ᱤᱧ ᱢᱮᱱᱮᱫᱼᱟ, ᱞᱚᱠᱰᱟᱣᱩᱱ ᱴᱟᱭᱤᱢ ᱨᱮ ᱡᱚᱛᱚ ᱠᱚ ᱯᱟᱨᱚᱢᱮᱱᱟ ᱥᱮ ᱪᱮᱫ ᱞᱮᱠᱟ ᱪᱮᱛᱟᱱ ᱛᱮ? ᱛᱚ ᱢᱚᱡᱟ ᱠᱮᱫ ᱛᱟᱦᱮᱱᱤᱧ, ᱵᱟᱴ ᱯᱟᱨᱚᱢ ᱢᱟ ᱟᱹᱰᱤ ᱜᱟᱱ ᱦᱚᱲ ᱠᱚ ᱯᱟᱨᱚᱢ ᱠᱚᱜ ᱜᱮᱭᱟ᱾ ᱛᱚ ᱧᱮᱞ ᱞᱮᱜᱮ ᱵᱚᱱ ᱢᱟᱲᱟᱝ ᱥᱮᱫ᱾ ᱱᱤᱛᱚᱝ ᱚᱱᱟ ᱢᱟᱪᱷᱞᱤ ᱣᱟᱞᱟ ᱢᱟᱨᱠᱮᱴ ᱨᱮᱧ ᱥᱮᱱᱚᱜ ᱠᱟᱱᱟ, ᱧᱮᱞ ᱞᱮᱜᱤᱧ ᱪᱮᱫ ᱞᱮᱠᱟ ᱮᱠᱥᱯᱤᱨᱤᱭᱮᱱᱥ ᱛᱟᱦᱮᱱ ᱠᱟᱱᱟ ᱛᱟᱵᱚᱱ᱾ ᱱᱤᱛᱚᱜ ᱤᱧ ᱚᱱᱟ ᱯᱷᱤᱥ ᱢᱟᱨᱠᱮᱴ ᱥᱩᱨ ᱨᱤᱧ ᱦᱮᱡ ᱟᱠᱟᱱᱟ, ᱡᱟᱦᱟᱸ ᱫᱚ ᱱᱤᱛᱚᱝ ᱫᱚ ᱪᱟᱭᱱᱤᱡᱽ ᱜᱚᱵᱷᱚᱨᱱᱢᱮᱱᱴ ᱫᱩᱣᱟᱨᱟ ᱚᱱᱟ ᱵᱮᱢᱟᱨ ᱦᱮᱡ ᱯᱚᱨᱮ, ᱠᱚᱨᱳᱱᱟ ᱵᱮᱢᱟᱨ ᱦᱮᱡ ᱯᱚᱨᱮ ᱵᱚᱱᱫ ᱞᱮᱫᱟᱭ᱾ ᱛᱚ ᱱᱚᱣᱟ ᱛᱟᱭᱚᱢ ᱥᱮᱫ ᱨᱮ ᱫᱤᱵᱟᱨ ᱯᱮ ᱧᱮᱞᱮᱜᱼᱟ, ᱱᱚᱣᱟ ᱫᱚ ᱵᱟᱝ ᱛᱟᱦᱮᱸ ᱞᱮᱱᱟ ᱢᱟᱲᱟᱝ ᱫᱚ᱾ ᱟᱨ ᱫᱷᱚᱨᱚ ᱟᱨᱟᱣᱩᱱᱰ ᱮᱨᱤᱭᱟ ᱯᱮ ᱧᱮᱞᱟ, ᱱᱚᱝᱠᱟ ᱠᱤᱪᱷᱩ ᱢᱮᱱᱟᱜᱼᱟ᱾ ᱦᱟᱱᱟ ᱯᱟᱥᱴᱟ ᱡᱟᱦᱟᱸ ᱚᱱᱟ ᱵᱤᱞᱰᱤᱝ ᱯᱮ ᱧᱮᱞᱮᱜᱼᱟ, ᱱᱚᱰᱮ ᱠᱷᱚᱱ ᱜᱮ ᱠᱚᱨᱳᱱᱟ ᱨᱮᱭᱟᱜ ᱮᱦᱚᱵ ᱦᱮᱡ ᱞᱮᱱᱟ᱾ ᱱᱚᱰᱮ ᱠᱷᱚᱱ ᱧᱮᱞᱮᱜᱼᱟ ᱯᱮ ᱱᱚᱝᱠᱟ ᱠᱤᱪᱷᱩ ᱢᱮᱱᱟᱜᱼᱟ, ᱚᱱᱟ ᱡᱟᱦᱟᱸ ᱚᱲᱟᱜ ᱢᱮᱱᱟᱜᱼᱟ, ᱱᱚᱰᱮ ᱡᱟᱦᱟᱸ ᱚᱲᱟᱜ ᱢᱮᱱᱟᱜᱼᱟ, ᱱᱚᱰᱮ ᱠᱷᱚᱱ ᱜᱮ ᱱᱚᱣᱟ ᱡᱟᱦᱟᱸ ᱫᱤᱣᱟᱨ ᱢᱮᱱᱟᱜᱼᱟ, ᱚᱱᱟ ᱦᱟᱱᱟ ᱯᱟᱥᱴᱟ ᱠᱷᱚᱱ᱾ ᱛᱚ ᱱᱚᱰᱮ ᱜᱮ ᱞᱟᱹᱭᱟᱠᱚ ᱠᱤ ᱱᱚᱣᱟ ᱯᱷᱤᱥ ᱢᱟᱨᱠᱮᱴ ᱟᱹᱰᱤᱜᱟᱱ, ᱢᱟᱱᱮ ᱯᱩᱨᱟᱹ ᱪᱟᱭᱱᱟ, ᱯᱩᱨᱟᱹ ᱣᱩᱦᱟᱱ ᱨᱮᱭᱟᱜ ᱡᱚᱛᱚ ᱠᱷᱚᱱ ᱢᱟᱨᱟᱝ ᱥᱤ ᱯᱷᱩᱰ ᱢᱟᱨᱠᱮᱴ ᱛᱟᱦᱮᱸ ᱞᱮᱱᱟ᱾ ᱟᱨ ᱱᱚᱰᱮ ᱠᱷᱚᱱ ᱜᱮ ᱥᱤ ᱯᱷᱩᱰ ᱟᱨ ᱦᱟᱹᱠᱩ ᱢᱟᱨᱠᱮᱴ ᱛᱟᱦᱮᱸ ᱞᱮᱱᱟ᱾ ᱛᱚ ᱱᱚᱰᱮ ᱠᱷᱚᱱ ᱜᱮ ᱯᱩᱭᱞᱩ ᱡᱟᱦᱟᱸ ᱢᱚᱦᱟᱢᱟᱨᱤ ᱵᱮᱢᱟᱨ ᱫᱚ ᱮᱦᱚᱵ ᱞᱮᱱᱟ᱾ ᱛᱚ ᱱᱤᱛᱚᱜ ᱫᱚ ᱱᱚᱣᱟ ᱫᱚ ᱪᱟᱭᱱᱤᱡᱽ ᱜᱚᱵᱷᱚᱨᱱᱢᱮᱱᱴ ᱵᱮᱱ ᱟᱠᱟᱫᱼᱟ᱾ ᱟᱨ ᱢᱟᱲᱟᱝ ᱫᱚ ᱱᱚᱣᱟ ᱫᱚ ᱠᱷᱩᱞᱟᱹ ᱛᱟᱦᱮᱸ ᱞᱮᱱᱟ, ᱧᱮᱞ ᱫᱟᱲᱮᱭᱟᱜ ᱠᱟᱱᱟ ᱯᱮ᱾ ᱛᱚ ᱱᱚᱰᱮ ᱠᱷᱚᱱ ᱯᱩᱭᱞᱩ ᱵᱮᱢᱟᱨ ᱫᱚ ᱚᱰᱚᱠ ᱞᱮᱱᱟ᱾ ᱛᱚ ᱚᱸᱰᱮ ᱤᱧ ᱦᱮᱡ ᱠᱟᱛᱮᱧ ᱛᱤᱸᱜᱩ ᱟᱠᱟᱱᱟ᱾ ᱛᱮᱦᱮᱧ ᱫᱚ ᱱᱚᱣᱟ ᱵᱷᱤᱛᱨᱤ ᱱᱟᱦᱟᱜ ᱥᱮᱱᱚᱜ ᱵᱟᱠᱷᱨᱟ ᱵᱚᱱ ᱴᱨᱟᱭᱟ᱾ ᱱᱚᱣᱟ ᱠᱚ ᱯᱩᱨᱟᱹ ᱠᱚ ᱵᱮᱱ ᱟᱠᱟᱫᱼᱟ, ᱧᱮᱞᱮᱫᱼᱟ ᱯᱮ, ᱱᱚᱣᱟ ᱠᱚᱫᱚ ᱯᱩᱨᱟᱹ ᱫᱤᱣᱟᱨ ᱠᱚ ᱵᱮᱱᱟᱣ ᱟᱠᱟᱫᱼᱟ, ᱡᱟᱦᱟᱸ ᱛᱤᱱᱟᱹᱜ ᱢᱮᱱᱟᱜᱼᱟ ᱫᱤᱣᱟᱨ ᱠᱚ ᱵᱮᱱᱟᱣ ᱠᱟᱛᱮ ᱠᱚ ᱫᱚᱦᱚ ᱟᱠᱟᱫᱼᱟ᱾ ᱱᱚᱣᱟ ᱫᱤᱣᱟᱨ ᱠᱚᱫᱚ ᱞᱤᱞ ᱫᱤᱣᱟᱨ ᱵᱟᱭ ᱛᱟᱦᱮᱸ ᱞᱮᱱᱟ, ᱛᱚ ᱚᱱᱠᱟ ᱢᱮᱱᱟᱜᱼᱟ᱾ The streets around Wuhan's wet market today lie eerily empty. Blocked off by blue barricades, it is blamed for a global pandemic. ᱫᱚ ᱚᱸᱰᱮ ᱧᱮᱞ ᱯᱮ, ᱱᱚᱣᱟ ᱫᱚ ᱮᱱᱴᱨᱟᱱᱥ ᱛᱟᱠᱚ ᱛᱟᱦᱮᱸ ᱞᱮᱱᱟ᱾ ᱱᱚᱰᱮ ᱠᱷᱚᱱ ᱵᱚᱞᱚ ᱠᱟᱛᱮ ᱱᱚᱣᱟ ᱫᱚ ᱯᱩᱨᱟᱹ ᱢᱟᱨᱠᱮᱴ ᱮᱨᱤᱭᱟ ᱛᱟᱦᱮᱸ ᱞᱮᱱᱟ ᱚᱱᱟ, ᱟᱨ ᱱᱚᱣᱟ ᱡᱚᱛᱚ ᱠᱤᱪᱷᱩ ᱱᱚᱣᱟ ᱦᱚᱸ᱾ ᱛᱚ ᱱᱚᱰᱮ ᱫᱤᱣᱟᱨ ᱱᱤᱛᱚᱝ ᱠᱚ ᱞᱟᱜᱟᱣ ᱟᱠᱟᱫᱼᱟ, ᱢᱮᱱᱠᱷᱟᱱ ᱱᱤᱛᱚᱝ ᱦᱚᱸ ᱱᱚᱰᱮ ᱫᱚ ᱤᱧᱟᱹᱜ ᱦᱚᱲᱢᱚ ᱛᱷᱟᱨ ᱛᱷᱟᱨᱟᱜ ᱠᱟᱱᱟ ᱠᱤ ᱩᱭᱦᱟᱹᱨ ᱠᱟᱛᱮ ᱠᱤ ᱱᱚᱰᱮ ᱠᱷᱚᱱ, ᱱᱚᱣᱟ ᱢᱟᱨᱠᱮᱴ ᱠᱷᱚᱱ ᱢᱚᱦᱟᱢᱟᱨᱤ ᱨᱮᱭᱟᱜ, ᱠᱚᱨᱳᱱᱟ ᱨᱮᱭᱟᱜ ᱮᱦᱚᱵ ᱞᱮᱱᱟ᱾ ᱟᱨ ᱱᱤᱛᱚᱝ ᱤᱧ ᱱᱚᱰᱮᱧ ᱛᱤᱸᱜᱩ ᱟᱠᱟᱱᱟ, ᱦᱚᱲᱢᱚ ᱠᱚ ᱪᱮᱫ ᱞᱮᱠᱟ ᱪᱚᱧ ᱵᱩᱡᱷᱟᱹᱣᱮᱫᱼᱟ, ᱢᱟᱱᱮ ᱩᱭᱦᱟᱹᱨ ᱠᱟᱛᱮ ᱜᱮ᱾ ᱟᱨ ᱱᱚᱰᱮ ᱚᱠᱚᱭ ᱦᱚᱸ ᱚᱱᱠᱟ ᱱᱤᱛᱚᱝ ᱢᱟ ᱡᱤᱨᱳ ᱠᱳᱵᱷᱤᱰ ᱦᱩᱭ ᱟᱠᱟᱱᱟ, ᱡᱤᱨᱳ ᱠᱳᱵᱷᱤᱰ ᱯᱚᱞᱤᱥᱤ ᱞᱟᱹᱜᱩ ᱞᱮᱱᱟ᱾ ᱛᱚ ᱩᱱ ᱡᱚᱠᱷᱚᱱ ᱢᱟ ᱱᱚᱰᱮ ᱯᱩᱨᱟᱹ ᱦᱚᱲ ᱜᱮ ᱵᱟᱠᱚ ᱛᱟᱦᱮᱱ ᱛᱟᱦᱮᱸᱫ, ᱢᱮᱱᱠᱷᱟᱱ ᱱᱚᱰᱮ ᱧᱮᱞ ᱯᱮ, ᱜᱟᱹᱰᱤ ᱠᱚ ᱥᱮᱱᱚᱜ ᱠᱟᱱᱟ, ᱦᱚᱲ ᱠᱚᱠᱚ ᱥᱮᱱᱚᱜ ᱠᱟᱱᱟ᱾ ᱟᱨ ᱱᱚᱨᱢᱟᱞᱤ ᱱᱚᱰᱮ ᱢᱟᱥᱠ ᱦᱚᱸ ᱚᱠᱚᱭ ᱵᱟᱠᱚ ᱤᱭᱩᱡᱮᱜᱼᱟ, ᱟᱹᱰᱤ ᱢᱟᱥᱠ ᱵᱟᱠᱚ ᱤᱭᱩᱡᱮᱜᱼᱟ ᱚᱠᱚᱭ ᱦᱚᱸ᱾ ᱛᱚ ᱟᱨ ᱠᱟᱹᱴᱤᱡ ᱱᱚᱰᱮᱧ ᱫᱟᱬᱟ ᱵᱟᱲᱟ ᱧᱚᱜᱟ ᱱᱟᱦᱟᱜ, ᱛᱟᱨᱯᱚᱨᱮ ᱱᱟᱦᱟᱜ ᱵᱚᱱ ᱥᱮᱱᱚᱜᱼᱟ᱾ ᱫᱚ ᱚᱸᱰᱮ ᱧᱮᱞ ᱯᱮ, ᱱᱚᱣᱟ ᱫᱚ ᱮᱱᱴᱨᱟᱱᱥ ᱛᱟᱠᱚ ᱛᱟᱦᱮᱸ ᱞᱮᱱᱟ᱾ ᱱᱚᱰᱮ ᱠᱷᱚᱱ ᱵᱚᱞᱚ ᱠᱟᱛᱮ ᱱᱚᱣᱟ ᱫᱚ ᱯᱩᱨᱟᱹ ᱢᱟᱨᱠᱮᱴ ᱮᱨᱤᱭᱟ ᱛᱟᱦᱮᱸ ᱞᱮᱱᱟ ᱚᱱᱟ, ᱟᱨ ᱱᱚᱣᱟ ᱡᱚᱛᱚ ᱠᱤᱪᱷᱩ ᱱᱚᱣᱟ ᱦᱚᱸ᱾ ᱛᱚ ᱱᱚᱰᱮ ᱫᱤᱣᱟᱨ ᱱᱤᱛᱚᱝ ᱠᱚ ᱞᱟᱜᱟᱣ ᱟᱠᱟᱫᱼᱟ, ᱢᱮᱱᱠᱷᱟᱱ ᱱᱤᱛᱚᱝ ᱦᱚᱸ ᱱᱚᱰᱮ ᱫᱚ ᱤᱧᱟᱹᱜ ᱦᱚᱲᱢᱚ ᱛᱷᱟᱨ ᱛᱷᱟᱨᱟᱜ ᱠᱟᱱᱟ ᱠᱤ ᱩᱭᱦᱟᱹᱨ ᱠᱟᱛᱮ ᱠᱤ ᱱᱚᱰᱮ ᱠᱷᱚᱱ, ᱱᱚᱣᱟ ᱢᱟᱨᱠᱮᱴ ᱠᱷᱚᱱ ᱢᱚᱦᱟᱢᱟᱨᱤ ᱨᱮᱭᱟᱜ, ᱠᱚᱨᱳᱱᱟ ᱨᱮᱭᱟᱜ ᱮᱦᱚᱵ ᱞᱮᱱᱟ᱾ ᱟᱨ ᱱᱤᱛᱚᱝ ᱤᱧ ᱱᱚᱰᱮᱧ ᱛᱤᱸᱜᱩ ᱟᱠᱟᱱᱟ, ᱦᱚᱲᱢᱚ ᱠᱚ ᱪᱮᱫ ᱞᱮᱠᱟ ᱪᱚᱧ ᱵᱩᱡᱷᱟᱹᱣᱮᱫᱼᱟ, ᱢᱟᱱᱮ ᱩᱭᱦᱟᱹᱨ ᱠᱟᱛᱮ ᱜᱮ᱾ ᱟᱨ ᱱᱚᱰᱮ ᱚᱠᱚᱭ ᱦᱚᱸ ᱚᱱᱠᱟ ᱱᱤᱛᱚᱜ ᱢᱟ ᱡᱤᱨᱳ ᱠᱳᱵᱷᱤᱰ ᱦᱩᱭ ᱟᱠᱟᱱᱟ, ᱡᱤᱨᱳ ᱠᱳᱵᱷᱤᱰ ᱯᱚᱞᱤᱥᱤ ᱞᱟᱹᱜᱩ ᱞᱮᱱᱟ᱾ ᱛᱚ ᱩᱱ ᱡᱚᱠᱷᱚᱱ ᱢᱟ ᱱᱚᱰᱮ ᱯᱩᱨᱟᱹ ᱦᱚᱲ ᱜᱮ ᱵᱟᱠᱚ ᱛᱟᱦᱮᱱ ᱛᱟᱦᱮᱸᱫ, ᱢᱮᱱᱠᱷᱟᱱ ᱱᱚᱰᱮ ᱧᱮᱞ ᱯᱮ, ᱜᱟᱹᱰᱤ ᱠᱚ ᱥᱮᱱᱚᱜ ᱠᱟᱱᱟ, ᱦᱚᱲ ᱠᱚᱠᱚ ᱥᱮᱱᱚᱜ ᱠᱟᱱᱟ᱾ ᱟᱨ ᱱᱚᱨᱢᱟᱞᱤ ᱱᱚᱰᱮ ᱢᱟᱥᱠ ᱦᱚᱸ ᱚᱠᱚᱭ ᱵᱟᱠᱚ ᱤᱭᱩᱡᱮᱜᱼᱟ, ᱟᱹᱰᱤ ᱢᱟᱥᱠ ᱵᱟᱠᱚ ᱤᱭᱩᱡᱮᱜᱼᱟ ᱚᱠᱚᱭ ᱦᱚᱸ᱾ ᱛᱚ ᱟᱨ ᱠᱟᱹᱴᱤᱡ ᱱᱚᱰᱮᱧ ᱫᱟᱬᱟ ᱵᱟᱲᱟ ᱧᱚᱜᱟ ᱱᱟᱦᱟᱜ, ᱛᱟᱨᱯᱚᱨᱮ ᱱᱟᱦᱟᱜ ᱵᱚᱱ ᱥᱮᱱᱚᱜᱼᱟ᱾ 1 ᱜᱷᱚᱱᱴᱟ ᱜᱟᱱ ᱦᱩᱭᱮᱱᱟ ᱣᱩᱦᱟᱱ ᱤᱱᱥᱴᱤᱴᱤᱭᱩᱴ ᱚᱯᱷ ᱵᱷᱟᱭᱨᱳᱞᱚᱡᱤ ᱢᱮᱱᱛᱮ, ᱡᱟᱦᱟᱸ ᱠᱷᱚᱱ ᱵᱷᱟᱭᱨᱟᱥ ᱠᱚ ᱴᱮᱥᱴ, ᱟᱹᱰᱤ ᱯᱷᱮᱢᱟᱥ ᱞᱮᱵ ᱠᱟᱱᱟ, ᱡᱟᱦᱟᱸ ᱠᱷᱚᱱ ᱫᱚ ᱚᱸᱰᱮ ᱠᱷᱚᱱ ᱵᱷᱟᱭᱨᱟᱥ ᱞᱤᱠ ᱞᱮᱱᱟ ᱢᱮᱱᱛᱮ ᱢᱤᱫᱴᱟᱝ ᱱᱤᱭᱩᱡᱽ ᱦᱤᱡᱩᱜ ᱠᱟᱱ ᱛᱟᱦᱮᱸᱫ᱾ ᱛᱚ ᱚᱸᱰᱮ ᱚᱱᱟᱧ ᱯᱟᱱᱛᱮᱭᱮᱜᱼᱟ, ᱢᱮᱱᱠᱷᱟᱱ ᱱᱩᱭ ᱮᱰᱨᱮᱥ ᱤᱧ ᱮᱢᱟᱫᱮᱭᱟ, ᱵᱟᱭ ᱵᱟᱰᱟᱭ ᱧᱟᱢ ᱞᱮᱜᱼᱟ, ᱵᱷᱮᱜᱟᱨ ᱡᱟᱭᱜᱟ ᱟᱹᱜᱩ ᱟᱠᱟᱫᱮᱭᱟ᱾ ᱱᱚᱰᱮ ᱢᱤᱫᱴᱟᱝ ᱦᱚᱥᱯᱤᱴᱟᱞ ᱢᱮᱱᱟᱜᱼᱟ ᱚᱸᱰᱮ᱾ ᱛᱚ ᱱᱩᱭ ᱟᱨ ᱫᱚᱥᱨᱟ ᱮᱰᱨᱮᱥ ᱤᱧ ᱮᱢᱟᱭ ᱠᱟᱱᱟ, ᱱᱩᱭ ᱥᱟᱞᱟᱜ ᱱᱟᱜ ᱤᱧ ᱥᱮᱱᱚᱜ ᱠᱟᱱᱟ ᱱᱟᱦᱟᱜ, ᱧᱮᱞᱮᱜ ᱟᱹᱧ ᱱᱟᱦᱟᱜ ᱧᱟᱢᱮᱜ ᱟᱹᱧ ᱥᱮ ᱵᱟᱝᱟ᱾ ᱤᱧ ᱫᱚ ᱢᱟᱱᱮ ᱟᱹᱰᱤ ᱜᱟᱱ ᱵᱞᱚᱜᱟᱨ ᱠᱚᱠᱚ ᱦᱮᱡ ᱟᱠᱟᱱᱟ, ᱵᱷᱮᱜᱟᱨ ᱵᱷᱮᱜᱟᱨ ᱞᱳᱠᱮᱥᱚᱱ ᱫᱮᱠᱷᱟᱣ ᱠᱟᱛᱮ ᱠᱚ ᱞᱟᱹᱭᱟ ᱱᱚᱰᱮ ᱠᱷᱚᱱ ᱵᱷᱟᱭᱨᱟᱥ ᱚᱰᱚᱠ ᱞᱮᱱᱟ, ᱦᱟᱸᱰᱮ ᱠᱷᱚᱱ ᱵᱷᱟᱭᱨᱟᱥ ᱚᱰᱚᱠ ᱞᱮᱱᱟ᱾ ᱛᱚ ᱱᱚᱣᱟ ᱤᱱᱥᱴᱤᱴᱤᱭᱩᱴ ᱠᱟᱱᱟ, ᱵᱟᱴ ᱤᱧ ᱫᱚ ᱡᱟᱦᱟᱸ ᱱᱤᱭᱩᱡᱽ ᱨᱮᱯᱮ ᱧᱮᱞ ᱞᱮᱫᱟ, ᱡᱟᱦᱟᱸ ᱚᱨᱤᱡᱤᱱᱟᱞ ᱤᱱᱥᱴᱤᱴᱤᱭᱩᱴ, ᱚᱱᱟᱧ ᱯᱟᱱᱛᱮᱭᱮᱜᱼᱟ᱾ ᱛᱚ ᱚᱸᱰᱮ ᱜᱮ ᱵᱚᱱ ᱥᱮᱱᱚᱜᱼᱟ᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱚᱞ ᱟᱠᱟᱱᱟ ᱣᱩᱦᱟᱱ ᱤᱱᱥᱴᱤᱴᱤᱭᱩᱴ ᱚᱯᱷ ᱵᱷᱟᱭᱨᱳᱞᱚᱡᱤ᱾ ᱛᱚ ᱤᱧ ᱵᱟᱠᱷᱟᱱ ᱯᱮ ᱢᱮᱱᱟ ᱮᱲᱮ ᱠᱟᱛᱷᱟᱢ ᱨᱚᱲ ᱠᱟᱱᱟ᱾ ᱧᱮᱞ ᱯᱮ, WIV ଅଛି, ᱣᱩᱦᱟᱱ ᱤᱱᱥᱴᱤᱴᱤᱭᱩᱴ ᱚᱯᱷ ᱵᱷᱟᱭᱨᱳᱞᱚᱡᱤ ᱨᱚ ᱵᱳᱨᱰ ᱧᱮᱞ ᱫᱟᱲᱮᱭᱟᱜ ᱠᱟᱱᱟ᱾ ᱱᱚᱣᱟ ᱫᱚ ᱤᱱᱥᱴᱤᱴᱤᱭᱩᱴ ᱨᱮᱭᱟᱜ ᱮᱱᱴᱨᱤ ᱜᱮᱴ ᱠᱟᱱᱟ᱾ ᱱᱚᱣᱟ ᱦᱟᱱᱟ ᱯᱟᱥᱴᱟ ᱨᱮ ᱦᱟᱱᱟ ᱡᱟᱦᱟᱸ ᱟᱨᱟᱜ ᱵᱤᱞᱰᱤᱝ ᱢᱮᱱᱟᱜᱼᱟ, ᱱᱚᱣᱟ ᱠᱚᱫᱚ, ᱱᱚᱣᱟ ᱮᱨᱤᱭᱟ ᱡᱟᱦᱟᱸ ᱛᱤᱱᱟᱹᱜ ᱯᱮ ᱧᱮᱞᱮᱜᱼᱟ, ᱱᱚᱣᱟ ᱡᱟᱦᱟᱸ ᱥᱟᱭᱤᱱ ᱵᱳᱨᱰ ᱤᱧ ᱫᱮᱠᱷᱟᱣᱟᱫ ᱯᱮᱭᱟ ᱱᱚᱰᱮ, ᱛᱚ ᱱᱚᱣᱟ ᱮᱨᱤᱭᱟ ᱫᱚ ᱮᱠᱪᱩᱭᱮᱞᱤ ᱯᱩᱨᱟᱹ ᱯᱮ ᱞᱟᱹᱭ ᱟᱯᱮ ᱠᱷᱟᱱᱤᱧ, ᱡᱟᱦᱟᱸ ᱠᱳᱵᱷᱤᱰ ᱨᱮᱭᱟᱜ, ᱡᱟᱦᱟᱸ ᱠᱳᱵᱷᱤᱰ ᱦᱩᱭᱮᱱᱟ, ᱡᱟᱦᱟᱸ ᱛᱤᱱᱟᱹᱜ ᱜᱮ ᱢᱟᱱᱮ ᱤᱭᱟᱹ ᱯᱮ ᱧᱮᱞᱟ, ᱵᱷᱟᱭᱨᱟᱥ ᱯᱮ ᱧᱮᱞᱟ, ᱱᱚᱰᱮ ᱴᱮᱥᱴᱤᱝᱚᱜᱼᱟ, ᱱᱚᱰᱮ ᱵᱷᱟᱭᱨᱟᱥ ᱨᱮᱭᱟᱜ ᱞᱮᱵ ᱢᱮᱱᱟᱜᱼᱟ᱾ ᱛᱚ ᱱᱚᱣᱟ ᱫᱚ ᱚᱱᱟ ᱮᱨᱤᱭᱟ ᱠᱟᱱᱟ᱾ ᱛᱚ ᱚᱱᱠᱟ ᱜᱮ ᱢᱮᱱᱟᱜᱼᱟ᱾ ᱛᱚ ᱚᱱᱠᱟ ᱢᱮᱱᱟᱜᱼᱟ᱾ ᱛᱚ ᱱᱚᱰᱮ ᱠᱷᱚᱱ ᱜᱮᱠᱚ ᱞᱟᱹᱭᱟ ᱠᱤ ᱱᱚᱰᱮ ᱱᱚᱣᱟ ᱤᱱᱥᱴᱤᱴᱤᱭᱩᱴ ᱠᱷᱚᱱ ᱜᱮ, ᱱᱚᱣᱟ ᱞᱮᱵ ᱠᱷᱚᱱ ᱜᱮ ᱵᱷᱟᱭᱨᱟᱥ ᱞᱤᱠ ᱞᱮᱱᱟ᱾ ᱛᱚ ᱱᱚᱛᱮ ᱨᱮ ᱞᱮᱵ ᱢᱮᱱᱟᱜᱼᱟ, ᱧᱮᱞ ᱯᱮ, ᱱᱚᱣᱟ ᱞᱮᱵ ᱠᱷᱚᱱ ᱜᱮ ᱵᱷᱟᱭᱨᱟᱥ ᱞᱤᱠ ᱞᱮᱱᱟ ᱠᱚ ᱞᱟᱹᱭᱟ᱾ ᱛᱚ ᱱᱚᱰᱮ ᱠᱷᱚᱱ ᱵᱚᱱ ᱚᱰᱚᱠᱚᱜᱼᱟ, ᱱᱚᱣᱟ ᱠᱚᱫᱚ ᱥᱤᱠᱩᱨᱤᱴᱤ ᱮᱨᱤᱭᱟ ᱠᱟᱱᱟ᱾ ᱟᱨ ᱱᱚᱣᱟ ᱮᱨᱤᱭᱟ ᱠᱚᱨᱮ ᱫᱟᱬᱟᱱ ᱭᱟ ᱵᱷᱤᱰᱤᱭᱳ ᱵᱮᱱᱟᱣ ᱫᱚ ᱟᱹᱰᱤ ᱨᱤᱥᱠᱤ ᱜᱮᱭᱟ᱾ ᱛᱚ ᱢᱟᱲᱟᱝ ᱥᱮᱫ ᱤᱧ ᱞᱟᱹᱭ ᱟᱯᱮ ᱱᱟᱦᱟᱜ, ᱟᱹᱰᱤ ᱜᱟᱱ ᱦᱚᱲ ᱫᱚᱠᱚ ᱞᱟᱹᱭᱟ ᱠᱤ ᱵᱟᱫᱩᱲᱤ ᱪᱤᱞᱤ ᱩᱱᱠᱩ ᱫᱚᱠᱚ ᱢᱮᱛᱟ ᱠᱚᱣᱟ᱾ ᱢᱤᱫᱴᱟᱝ ᱪᱮᱬᱮ ᱠᱚ ᱡᱚᱢ ᱠᱟᱛᱮ ᱵᱷᱟᱭᱨᱟᱥ ᱚᱰᱚᱠ ᱞᱮᱱᱟ, ᱚᱠᱚᱭ ᱫᱚᱠᱚ ᱞᱟᱹᱭᱮᱫ ᱛᱟᱦᱮᱸ ᱱᱚᱣᱟ ᱤᱱᱥᱴᱤᱴᱤᱭᱩᱴ ᱠᱷᱚᱱ ᱚᱰᱚᱠ ᱞᱮᱱᱟ᱾ ᱛᱚ ᱚᱠᱟ ᱥᱟᱹᱨᱤ ᱠᱟᱱᱟ ᱚᱠᱟ ᱵᱟᱝᱟ, ᱯᱩᱨᱟᱹ ᱛᱷᱤᱭᱳᱨᱤ ᱟᱨ ᱥᱴᱳᱨᱤ ᱦᱚᱸ ᱱᱟᱜ ᱤᱧ ᱞᱟᱹᱭ ᱟᱯᱮᱭᱟ᱾ ᱛᱚ ᱫᱮᱞᱟ ᱵᱚᱱ ᱱᱚᱰᱮ ᱠᱷᱚᱱ ᱵᱚᱱ ᱚᱰᱚᱠ ᱞᱮᱱ᱾ ᱤᱪᱟᱹᱜ ᱦᱟᱹᱠᱩ, ᱛᱚ ᱱᱚᱰᱮᱱ ᱠᱚ ᱤᱪᱟᱹᱜ ᱠᱟᱱᱟ ᱠᱚ, ᱱᱩᱠᱩ ᱫᱚ ᱟᱨᱟᱜ ᱜᱮᱭᱟ ᱠᱚ, ᱟᱹᱰᱤ ᱰᱤᱯᱷᱟᱨᱮᱱᱴ ᱠᱚ ᱧᱮᱞᱚᱜᱼᱟ, ᱢᱟᱱᱮ ᱤᱪᱟᱹᱜ ᱞᱮᱠᱟ ᱦᱚᱸ ᱵᱟᱠᱚ ᱧᱮᱞᱚᱜᱼᱟ, ᱠᱟᱴᱠᱚᱢ ᱞᱮᱠᱟ ᱦᱚᱸᱠᱚ ᱧᱮᱞᱚᱜᱼᱟ ᱟᱨ ᱤᱭᱟᱹ ᱞᱮᱠᱟ ᱦᱚᱸ, ᱢᱟᱱᱮ ᱪᱤᱞᱤ ᱛᱤᱡᱩ ᱞᱮᱠᱟ ᱦᱚᱸ᱾ ᱢᱮᱱᱠᱷᱟᱱ ᱱᱩᱠᱩ ᱫᱚ ᱟᱹᱰᱤ ᱰᱤᱯᱷᱟᱨᱮᱱᱴ, ᱱᱚᱰᱮᱱ ᱠᱚ ᱪᱟᱭᱱᱟ ᱨᱮᱱ ᱤᱪᱟᱹᱜ ᱠᱟᱱᱟ ᱠᱚ ᱱᱩᱠᱩ ᱫᱚ᱾ ᱛᱚ ᱱᱚᱝᱠᱟ ᱟᱹᱠᱷᱨᱤᱧᱮᱫ ᱠᱚᱣᱟ ᱱᱚᱰᱮ᱾ ᱛᱚ ᱱᱚᱣᱟ ᱫᱚ ᱦᱟᱹᱠᱩ ᱫᱚᱠᱟᱱ ᱠᱟᱱᱟ, ᱧᱮᱞ ᱯᱮ ᱱᱚᱰᱮ, ᱧᱮᱞ ᱯᱮ ᱛᱤᱱᱟᱹᱜ ᱰᱷᱮᱨ ᱛᱤᱠᱤ ᱡᱤᱱᱤᱥ ᱠᱚ ᱫᱚᱦᱚ ᱟᱠᱟᱫ ᱡᱚᱢ ᱵᱟᱠᱷᱨᱟ, ᱡᱚᱢᱟᱜ ᱱᱚᱰᱮᱱᱟᱜ᱾ ᱚᱠᱚᱭ ᱠᱚᱯᱮ ᱡᱚᱢ ᱠᱷᱟᱱ ᱡᱚᱢ ᱯᱮ᱾ ᱛᱚ ᱱᱚᱰᱮ ᱟᱹᱰᱤ ᱰᱷᱮᱨ ᱡᱤᱱᱤᱥ ᱢᱮᱱᱟᱜᱼᱟ, ᱪᱤᱠᱮᱱ ᱢᱮᱱᱟᱜᱼᱟ, ᱪᱤᱠᱮᱱ ᱨᱮᱭᱟᱜ ᱥᱩᱠᱨᱤ ᱵᱚᱦᱚᱜ ᱢᱮᱱᱟᱜᱼᱟ, ᱪᱤᱠᱮᱱ ᱢᱮᱱᱟᱜᱼᱟ ᱱᱚᱰᱮ, ᱪᱤᱠᱮᱱ ᱨᱮᱭᱟᱜ ᱦᱚᱴᱚᱜ ᱢᱮᱱᱟᱜᱼᱟ, ᱥᱤᱢ ᱨᱮᱭᱟᱜ ᱱᱚᱰᱮ ᱜᱮᱰᱮ ᱨᱮᱭᱟᱜ ᱵᱚᱦᱚᱜ ᱢᱮᱱᱟᱜᱼᱟ, ᱟᱹᱞᱩ ᱠᱚᱠᱚ ᱛᱤᱠᱤ ᱟᱠᱟᱫᱼᱟ, ᱪᱮᱫ ᱠᱚᱪᱚ ᱠᱚ ᱫᱚᱦᱚ ᱟᱠᱟᱫᱼᱟ᱾ ᱵᱷᱟᱹᱭ, ᱧᱮᱞᱮᱫᱼᱟ ᱯᱮ ᱛᱚ ᱱᱚᱰᱮᱱᱟᱜ ᱡᱚᱢᱟᱜ ᱱᱚᱝᱠᱟ ᱠᱤᱪᱷᱩ ᱢᱮᱱᱟᱜᱼᱟ᱾ ᱛᱚ ᱱᱚᱰᱮ ᱢᱤᱫᱴᱟᱝ ᱟᱱᱴᱤᱧ ᱧᱮᱞ ᱠᱮᱫᱮᱭᱟ, ᱦᱚᱨ ᱨᱮ ᱫᱚᱠᱟᱱ ᱟᱠᱟᱫᱼᱟᱭ ᱥᱤᱢ ᱵᱤᱞᱤ ᱠᱚ ᱪᱮᱫ ᱠᱚᱪᱚ᱾ ᱛᱚ ᱱᱚᱝᱠᱟᱱ ᱦᱚᱨ ᱨᱮ ᱱᱚᱨᱢᱟᱞᱤ ᱫᱚᱠᱟᱱ ᱫᱚ ᱟᱹᱰᱤ ᱠᱚᱢ ᱪᱟᱭᱱᱟ ᱨᱮᱯᱮ ᱧᱮᱞ ᱧᱟᱢᱟ, ᱤᱱᱰᱤᱭᱟ ᱞᱮᱠᱟ᱾ ᱟᱹᱰᱤ ᱱᱟᱯᱟᱭ ᱜᱮᱭᱟ, ᱪᱮᱫᱟᱜ ᱥᱮ ᱵᱟᱹᱠᱤ ᱥᱮᱦᱮᱨ ᱨᱮᱫᱚ ᱵᱟᱹᱧ ᱧᱮᱞ ᱞᱮᱜᱼᱟ, ᱱᱚᱰᱮ ᱜᱤᱧ ᱧᱮᱞ ᱧᱟᱢᱮᱜᱼᱟ᱾ ᱛᱚ ᱱᱤᱛᱚᱝ ᱟᱯᱮ ᱫᱟᱬᱟ ᱵᱟᱲᱟ ᱠᱟᱛᱮᱧ ᱦᱮᱡ ᱮᱱᱟ, ᱱᱤᱛᱚᱝ ᱯᱩᱨᱟᱹ ᱥᱴᱳᱨᱤᱧ ᱟᱸᱡᱚᱢ ᱟᱯᱮ ᱠᱟᱱᱟ ᱠᱚᱨᱞᱟ ᱵᱷᱟᱭᱨᱟᱥ ᱨᱮᱭᱟᱜ᱾ ᱛᱚ ᱱᱚᱣᱟ ᱥᱴᱳᱨᱤ ᱵᱮᱥ ᱴᱷᱤᱠ ᱟᱸᱡᱚᱢ ᱯᱮ, ᱛᱟᱠᱷᱟᱱ ᱯᱮ ᱥᱩᱢᱡᱷᱟᱹᱜᱼᱟ ᱠᱤ ᱪᱮᱫ ᱢᱮᱱᱟᱜᱼᱟ, ᱪᱮᱫ ᱛᱷᱤᱭᱳᱨᱤ ᱱᱚᱰᱮ ᱠᱚ ᱞᱟᱹᱭᱟ, ᱪᱮᱫ ᱪᱤᱠᱟ ᱞᱮᱱᱟ ᱪᱮᱫ ᱵᱟᱝᱟ᱾ 2017 ᱠᱷᱚᱱ ᱟᱵᱚᱣᱟᱜ ᱥᱴᱳᱨᱤ ᱮᱦᱚᱵᱚᱜ ᱠᱟᱱᱟ᱾ 2017 ᱨᱮ ᱢᱤᱫᱴᱟᱝ ᱯᱷᱮᱠᱴᱨᱤ ᱛᱟᱦᱮᱸ ᱞᱮᱱᱟ ᱣᱩᱦᱟᱱ ᱥᱮᱦᱮᱨ ᱠᱷᱚᱱ 100 ᱠᱤᱞᱳᱢᱤᱴᱟᱨ ᱰᱤᱥᱴᱮᱱᱥ ᱨᱮ, ᱡᱟᱦᱟᱸ ᱴᱷᱮᱱ ᱫᱚ ᱠᱤᱪᱷᱩ ᱜᱟᱱ ᱣᱟᱨᱠᱟᱨ ᱠᱚ ᱠᱟᱹᱢᱤ ᱠᱟᱱ ᱛᱟᱦᱮᱸᱫ᱾ ᱛᱚ ᱚᱱᱟ ᱥᱩᱨ ᱨᱮᱜᱮ ᱢᱤᱫᱴᱟᱝ ᱛᱟᱦᱮᱸ ᱞᱮᱱᱟ ᱵᱟᱹᱫᱩᱲᱤ, ᱟᱹᱰᱤ ᱰᱷᱮᱨ ᱠᱚ ᱛᱟᱦᱮᱱ ᱠᱟᱱ ᱛᱟᱦᱮᱸᱱᱟ, ᱢᱤᱫᱴᱟᱝ ᱜᱩᱯᱷᱟᱹ ᱞᱮᱠᱟ, ᱵᱩᱨᱩ ᱞᱮᱠᱟᱱᱟᱜ ᱜᱩᱯᱷᱟᱹ ᱞᱮᱠᱟ ᱮᱨᱤᱭᱟ ᱨᱮ᱾ ᱟᱠᱚ ᱠᱚ ᱥᱮᱱ ᱞᱮᱱᱟ ᱵᱟᱹᱫᱩᱲᱤ ᱜᱚᱡ, ᱥᱮ ᱵᱟᱹᱫᱩᱲᱤ ᱠᱚ ᱡᱚᱢ ᱠᱮᱫ ᱠᱚᱣᱟ ᱪᱮ ᱪᱤᱠᱟᱹ ᱠᱮᱫ ᱠᱚᱣᱟ ᱠᱚ ᱵᱟᱹᱧ ᱵᱟᱲᱟᱭᱟ ᱚᱱᱟ ᱫᱚ, ᱠᱤᱱᱛᱩ ᱚᱸᱰᱮ ᱠᱚ ᱥᱮᱱ ᱞᱮᱱᱟ᱾ ᱛᱟᱨᱯᱚᱨᱮ ᱠᱷᱚᱱ ᱚᱸᱰᱮ ᱠᱷᱚᱱ ᱨᱩᱣᱟᱹᱲ ᱠᱟᱛᱮ ᱵᱮᱢᱟᱨ ᱧᱟᱢ ᱞᱮᱫ ᱠᱚᱣᱟ᱾ ᱛᱚ ᱩᱱ ᱡᱚᱠᱷᱚᱱ ᱪᱷᱮ ᱡᱚᱱ ᱠᱚ ᱜᱚᱡ ᱞᱮᱱᱟ 2017 ᱨᱮ᱾ ᱛᱚ ᱩᱱ ᱡᱚᱠᱷᱚᱱ ᱢᱤᱫᱴᱟᱝ ᱤᱭᱩᱱᱤᱠ ᱵᱷᱟᱭᱨᱟᱥ ᱠᱚ ᱧᱮᱞ ᱧᱟᱢ ᱞᱮᱜᱼᱟ ᱱᱚᱰᱮ ᱤᱱᱥᱴᱤᱴᱤᱭᱩᱴ ᱵᱟᱞᱟ, ᱡᱟᱦᱟᱸ ᱤᱱᱥᱴᱤᱴᱤᱭᱩᱴ ᱵᱚᱱ ᱥᱮᱱ ᱞᱮᱱᱟ, ᱣᱩᱦᱟᱱ ᱤᱱᱥᱴᱤᱴᱤᱭᱩᱴ᱾ ᱛᱚ ᱩᱱᱠᱩ ᱵᱷᱟᱭᱨᱟᱥ ᱠᱚ ᱫᱚᱦᱚ ᱞᱮᱫᱮᱭᱟ, ᱩᱱᱤ ᱵᱷᱟᱭᱨᱟᱥ ᱫᱚ᱾ ᱛᱚ ᱚᱱᱟ ᱯᱚᱨᱮ ᱪᱮᱫ ᱪᱤᱠᱟ ᱞᱮᱱᱟ ᱠᱤ 2019 ᱠᱚᱥᱮᱫ ᱱᱚᱰᱮ ᱚᱱᱟ ᱵᱷᱟᱭᱨᱟᱥ ᱚᱱᱠᱟ ᱢᱟᱱᱮ ᱡᱟᱦᱟᱸ ᱠᱚᱨᱞᱟ ᱵᱷᱟᱭᱨᱟᱥ ᱢᱮᱱᱟᱜᱼᱟ, ᱡᱟᱦᱟᱸ ᱱᱚᱰᱮ ᱠᱳᱵᱷᱤᱰ-19 ᱵᱷᱟᱭᱨᱟᱥ ᱚᱰᱚᱠ ᱞᱮᱱᱟ᱾ ᱚᱰᱚᱠ ᱯᱚᱨᱮ ᱪᱮᱫ ᱪᱤᱠᱟ ᱞᱮᱱᱟ, ᱚᱱᱟ ᱡᱟᱦᱟᱸ ᱯᱷᱤᱥ ᱢᱟᱨᱠᱮᱴ ᱠᱷᱚᱱ ᱧᱮᱞ ᱧᱟᱢ ᱞᱮᱱᱟ, ᱟᱹᱰᱤ ᱜᱟᱱ ᱦᱚᱲ ᱜᱚᱡ ᱠᱚ ᱮᱦᱚᱵ ᱮᱱᱟ, ᱡᱟᱦᱟᱸ ᱫᱚᱠᱚ ᱟᱹᱠᱷᱨᱤᱧᱮᱫ ᱠᱚ ᱛᱟᱦᱮᱸᱫ ᱦᱟᱹᱠᱩ, ᱭᱟ ᱠᱚ ᱠᱤᱨᱤᱧ ᱠᱚ ᱦᱮᱡ ᱞᱮᱱᱟ, ᱚᱸᱰᱮ ᱠᱷᱚᱱ ᱮᱦᱚᱵ ᱞᱮᱱᱟ᱾ ᱛᱚ ᱛᱟᱨᱯᱚᱨᱮ ᱨᱤᱥᱟᱨᱪ ᱨᱤᱥᱟᱨᱪ ᱛᱮ ᱵᱟᱰᱟᱭ ᱧᱟᱢ ᱮᱱᱟ ᱠᱤ ᱚᱸᱰᱮ ᱠᱷᱚᱱ ᱚᱰᱚᱠ ᱞᱮᱱᱟ, ᱯᱞᱟᱥ ᱦᱚᱲ ᱠᱚ ᱞᱟᱹᱭᱮᱫ ᱛᱟᱦᱮᱸᱫ ᱠᱤ ᱚᱱᱟ ᱞᱮᱵᱽ ᱠᱷᱚᱱ ᱚᱰᱚᱠ ᱞᱮᱱᱟ᱾ ᱛᱚ ᱞᱮᱵᱽ ᱨᱮᱦᱚᱸ ᱡᱟᱦᱟᱸ ᱵᱷᱟᱭᱨᱟᱥ ᱢᱮᱱᱟᱜᱼᱟ, ᱚᱱᱟ ᱵᱟᱨᱮᱛᱮ ᱣᱟᱨᱞᱰ ᱦᱮᱞᱛᱷ ᱚᱨᱜᱟᱱᱟᱭᱡᱮᱥᱚᱱ ᱴᱷᱮᱱ ᱚᱠᱚᱭ ᱦᱚᱸ ᱪᱟᱭᱱᱟ ᱠᱷᱚᱱ ᱜᱚᱵᱷᱚᱨᱱᱢᱮᱱᱴ ᱯᱟᱦᱴᱟ ᱠᱷᱚᱱ ᱟᱨ ᱞᱮᱵᱽ ᱯᱟᱦᱴᱟ ᱠᱷᱚᱱ ᱵᱟᱭ ᱞᱟᱹᱭ ᱞᱮᱱᱟ 2017 ᱨᱮ᱾ ᱛᱚ ᱣᱟᱨᱞᱰ ᱦᱮᱞᱛᱷ ᱚᱨᱜᱟᱱᱟᱭᱡᱮᱥᱚᱱ ᱦᱚᱸ ᱚᱱᱟ ᱤᱫᱤ ᱠᱟᱛᱮ ᱠᱚᱥᱪᱮᱱᱮ ᱨᱟᱠᱟᱵ ᱞᱮᱜᱼᱟ ᱠᱤ ᱟᱯᱮ ᱪᱮᱫᱟᱜ ᱱᱚᱝᱠᱟᱱᱟᱜ ᱵᱷᱟᱭᱨᱟᱥ ᱯᱮ ᱫᱚᱦᱚ ᱞᱮᱜᱼᱟ, ᱛᱚ ᱪᱮᱫᱟᱜ ᱵᱟᱯᱮ ᱞᱟᱹᱭ ᱞᱮᱜᱼᱟ? ᱟᱨ ᱡᱟᱦᱟᱸ ᱚᱱᱟ ᱵᱟᱹᱫᱩᱲᱤ ᱡᱚᱢ ᱞᱮᱫ ᱠᱚᱣᱟ ᱠᱚ, ᱡᱟᱦᱟᱸ ᱪᱷᱚ ᱡᱚᱱ ᱠᱚ ᱜᱚᱡ ᱞᱮᱱᱟ, ᱟᱨ ᱞᱮᱵ ᱨᱮ ᱡᱟᱦᱟᱸ ᱵᱷᱟᱭᱨᱟᱥ ᱛᱟᱦᱮᱸ ᱞᱮᱱᱟ, ᱟᱨ ᱡᱟᱦᱟᱸ ᱚᱱᱟ ᱯᱷᱤᱥ ᱢᱟᱨᱠᱮᱴ ᱨᱮ ᱵᱷᱟᱭᱨᱟᱥ ᱚᱰᱚᱠᱚᱜ ᱠᱟᱱ ᱛᱟᱦᱮᱸᱫ, ᱚᱱᱟ ᱵᱷᱤᱛᱤᱨ ᱨᱮ 70% ᱢᱮᱪᱚᱜ ᱠᱟᱱ ᱛᱟᱦᱮᱸᱫ᱾ ᱡᱟᱦᱟᱸ ᱯᱷᱤᱥ ᱢᱟᱨᱠᱮᱴ ᱨᱮ ᱡᱟᱦᱟᱸ ᱟᱵᱚ ᱱᱟᱦᱟᱜ ᱠᱚᱨᱚᱞᱟ ᱵᱷᱟᱭᱨᱟᱥ ᱢᱮᱱᱟᱜᱼᱟ, ᱟᱨ ᱟᱵᱚ ᱱᱚᱣᱟ ᱡᱟᱦᱟᱸ ᱞᱮᱵ ᱨᱮ ᱛᱟᱦᱮᱸ ᱞᱮᱱᱟ ᱟᱨ ᱵᱟᱹᱫᱩᱲᱤ᱾ ᱛᱚ ᱨᱤᱥᱟᱨᱪ ᱨᱤᱥᱟᱨᱪ ᱛᱮ ᱵᱟᱲᱟᱭ ᱧᱟᱢ ᱮᱱᱟ ᱠᱤ ᱡᱟᱦᱟᱸ ᱡᱚᱛᱚ ᱵᱷᱟᱭᱨᱟᱥ ᱢᱮᱱᱟᱜᱼᱟ, ᱦᱟᱱᱟ ᱢᱤᱫᱴᱟᱝ ᱵᱷᱟᱭᱨᱟᱥ ᱡᱟᱦᱟᱸ ᱞᱮᱵ ᱨᱮ ᱢᱮᱱᱟᱜᱼᱟ, ᱡᱟᱦᱟᱸ ᱫᱚ ᱵᱟᱹᱫᱩᱲᱤ ᱴᱷᱮᱱ ᱠᱷᱚᱱ ᱦᱮᱡ ᱞᱮᱱᱟ, ᱟᱨ ᱡᱟᱦᱟᱸ ᱱᱚᱣᱟ ᱯᱷᱤᱥ ᱢᱟᱨᱠᱮᱴ ᱨᱮ ᱚᱰᱚᱠᱚᱜ ᱠᱟᱱᱟ, ᱚᱱᱟ ᱨᱮ ᱥᱤᱢᱤᱞᱟᱨᱤᱴᱤ ᱜᱮᱭᱟ᱾ ᱛᱚ ᱟᱹᱰᱤᱜᱟᱱ ᱦᱚᱲ ᱠᱚ ᱢᱮᱱ ᱠᱮᱜᱼᱟ 70% ᱢᱮᱥᱟᱜ ᱠᱟᱱᱟ, ᱛᱚ ᱚᱱᱟ ᱞᱮᱵ ᱠᱷᱚᱱ ᱜᱮ ᱚᱰᱚᱠ ᱟᱠᱟᱱᱟ ᱵᱷᱟᱭᱨᱟᱥ᱾ ᱟᱹᱰᱤᱜᱟᱱ ᱦᱚᱲ ᱠᱚ ᱞᱟᱹᱭ ᱠᱮᱜᱼᱟ ᱠᱤ ᱵᱟᱝ, ᱚᱱᱟ ᱯᱷᱤᱥ ᱢᱟᱨᱠᱮᱴ ᱠᱷᱚᱱ ᱚᱰᱚᱠ ᱟᱠᱟᱱᱟ᱾ ᱛᱚ ᱚᱱᱟ ᱵᱷᱤᱛᱤᱨ ᱨᱮᱜᱮ ᱢᱟᱱᱮ ᱠᱚᱱᱯᱷᱤᱭᱩᱡᱚᱱ ᱢᱮᱱᱟᱜᱼᱟ ᱠᱤ ᱦᱟᱞᱟᱸᱠᱤ ᱡᱟᱦᱟᱸ ᱛᱤᱱᱟᱹᱜ ᱜᱮ ᱵᱷᱟᱭᱨᱟᱥ ᱣᱟᱨᱞᱰ ᱨᱮ ᱢᱮᱱᱟᱜᱼᱟ, ᱭᱮᱞᱳ ᱯᱷᱤᱵᱟᱨ ᱯᱮ ᱧᱮᱞᱟ, ᱡᱟᱦᱟᱸ ᱛᱤᱱᱟᱹᱜ ᱜᱮ ᱵᱷᱟᱭᱨᱟᱥ, ᱚᱱᱟ ᱠᱚᱫᱚ ᱮᱱᱤᱢᱟᱞ ᱠᱷᱚᱱ ᱜᱮ, ᱮᱱᱤᱢᱟᱞ ᱡᱟᱦᱟᱸ ᱥᱮᱛᱟ ᱢᱮᱱᱟᱜ ᱠᱚᱣᱟ, ᱥᱩᱠᱨᱤ ᱢᱮᱱᱟᱜ ᱠᱚᱣᱟ, ᱭᱟ ᱵᱷᱮᱜᱟᱨ ᱮᱱᱤᱢᱟᱞ ᱢᱮᱱᱟᱜ ᱠᱚᱣᱟ, ᱪᱮᱬᱮ ᱢᱮᱱᱟᱜ ᱠᱚᱣᱟ, ᱩᱱᱠᱩ ᱴᱷᱮᱱ ᱠᱷᱚᱱ ᱜᱮ ᱤᱡᱤᱞᱤ ᱚᱱᱟ ᱫᱚ ᱤᱭᱟᱹᱜᱼᱟ, ᱦᱚᱭ ᱠᱚᱨᱮ ᱫᱚ ᱵᱟᱭ ᱚᱴᱟᱝ ᱫᱟᱲᱮᱭᱟᱜᱼᱟ᱾ ᱛᱚ ᱮᱱᱤᱢᱟᱞ ᱠᱷᱚᱱ ᱦᱚᱲ ᱴᱷᱮᱱ ᱦᱤᱡᱩᱜᱼᱟ, ᱵᱟᱠᱷᱟᱱ ᱦᱚᱲ ᱠᱷᱚᱱ ᱦᱚᱲ ᱴᱷᱮᱱ ᱥᱮᱱᱚᱜᱼᱟ, ᱚᱱᱠᱟ ᱢᱮᱱᱟᱜᱼᱟ᱾ ᱛᱚ ᱚᱱᱟ ᱠᱷᱟᱹᱛᱤᱨ ᱱᱚᱣᱟ ᱥᱴᱳᱨᱤ ᱫᱚ ᱱᱚᱝᱠᱟ ᱛᱟᱦᱮᱸ ᱞᱮᱱᱟ᱾ ᱟᱨ ᱟᱹᱰᱤᱜᱟᱱ ᱦᱚᱲ ᱱᱤᱛᱚᱝ ᱦᱚᱸ ᱠᱚᱱᱯᱷᱤᱭᱩᱡᱽ ᱨᱮ ᱢᱮᱱᱟᱜ ᱠᱚᱣᱟ ᱪᱮᱫ ᱞᱮᱠᱟᱨᱮ ᱪᱮᱫ ᱵᱟᱝᱟ, ᱤᱧ ᱦᱚᱸ ᱵᱟᱹᱧ ᱵᱟᱲᱟᱭᱟ 100% ᱥᱤᱭᱳᱨ ᱫᱚ, ᱵᱟᱴ ᱱᱚᱣᱟ ᱱᱚᱨᱢᱟᱞ ᱥᱴᱳᱨᱤ ᱛᱟᱦᱮᱸ ᱞᱮᱱᱟ ᱡᱟᱦᱟᱸ ᱞᱮᱠᱟᱧ ᱞᱟᱹᱭᱟᱫ ᱯᱮᱭᱟ᱾ ᱛᱚ ᱚᱱᱟᱜᱮ ᱛᱮᱦᱮᱧ ᱵᱚᱱ ᱧᱮᱞ ᱠᱮᱜᱼᱟ ᱣᱩᱦᱟᱱ ᱥᱤᱴᱤ, ᱡᱟᱦᱟᱸ ᱫᱚ ᱢᱤᱫᱴᱟᱝ ᱴᱟᱭᱤᱢ ᱨᱮ ᱟᱵᱚᱣᱟᱜ ᱞᱟᱭᱤᱯᱷ ᱨᱮ ᱟᱹᱰᱤᱜᱟᱱ ᱦᱚᱲᱮ ᱜᱚᱡ ᱟᱠᱟᱫ ᱵᱚᱱᱟ ᱟᱨ ᱟᱹᱰᱤᱜᱟᱱ ᱯᱨᱚᱵᱞᱮᱢ 2 ᱵᱚᱪᱷᱚᱨᱮ ᱯᱟᱠᱟᱣ ᱟᱠᱟᱫ ᱵᱚᱱᱟ᱾ ᱟᱹᱰᱤᱜᱟᱱ ᱰᱚᱠᱴᱚᱨ, ᱟᱹᱰᱤᱜᱟᱱ ᱱᱟᱨᱥ, ᱟᱹᱰᱤᱜᱟᱱ ᱡᱚᱛᱚ ᱦᱚᱲᱟᱜ ᱞᱟᱭᱤᱯᱷ ᱨᱮᱜᱮ ᱯᱨᱚᱵᱞᱮᱢ ᱦᱮᱡ ᱞᱮᱱᱟ᱾ ᱱᱤᱛᱚᱝ ᱫᱷᱟᱹᱵᱤᱡ ᱦᱚᱸ ᱡᱟᱦᱟᱸ ᱵᱷᱮᱠᱥᱤᱱ ᱵᱚᱱ ᱦᱟᱛᱟᱣ ᱟᱠᱟᱫ, ᱚᱱᱟ ᱛᱮᱦᱚᱸ ᱦᱚᱲ ᱠᱚ ᱜᱩᱡᱩᱜ ᱠᱟᱱᱟ᱾ ᱟᱨ ᱠᱷᱟᱨᱟᱯ ᱨᱟᱱ ᱡᱚᱢ ᱠᱟᱛᱮ, ᱰᱩᱯᱞᱤᱠᱮᱴ ᱯᱟᱹᱨᱣᱟᱹ ᱧᱩ ᱠᱟᱛᱮ, ᱯᱚᱞᱤᱴᱤᱠᱥ ᱟᱵᱚ ᱥᱟᱞᱟᱜ ᱠᱚ ᱯᱚᱞᱤᱴᱤᱠᱥ ᱟᱠᱟᱫᱼᱟ᱾ ᱟᱹᱰᱤᱜᱟᱱ ᱡᱤᱱᱤᱥ ᱟᱵᱚ ᱥᱟᱞᱟᱜ ᱦᱩᱭ ᱟᱠᱟᱱᱟ ᱱᱚᱣᱟ 2-3 ᱵᱚᱪᱷᱚᱨ ᱵᱷᱤᱛᱤᱨ ᱨᱮ᱾ ᱛᱚ ᱡᱟ ᱦᱳᱠ, ᱢᱤᱫᱴᱟᱝ ᱫᱩᱠ ᱥᱚᱢᱚᱭ ᱯᱟᱨᱚᱢ ᱟᱠᱟᱱᱟ ᱛᱟᱵᱚᱱ᱾ ᱛᱚ ᱱᱚᱣᱟ ᱥᱴᱳᱨᱤ ᱠᱷᱚᱱ, ᱱᱚᱣᱟ ᱵᱷᱤᱰᱤᱭᱳ ᱠᱷᱚᱱ ᱤᱧ ᱢᱤᱫᱴᱟᱝ ᱡᱤᱱᱤᱥ ᱭᱟ ᱱᱚᱣᱟ ᱡᱟᱦᱟᱸ ᱵᱷᱟᱭᱨᱟᱥ ᱦᱮᱡ ᱞᱮᱱᱟ, ᱚᱱᱟ ᱠᱷᱚᱱ ᱢᱤᱫᱴᱟᱝ ᱡᱤᱱᱤᱥ ᱤᱧᱤᱧ ᱪᱮᱫ ᱠᱮᱜᱼᱟ, ᱡᱟᱦᱟᱸ ᱛᱤᱱᱟᱹᱜ ᱵᱟᱹᱲᱤᱡ ᱥᱚᱢᱚᱭ ᱦᱤᱡᱩᱜ ᱨᱮᱦᱚᱸ ᱢᱤᱫ ᱫᱤᱱ ᱵᱟᱝ ᱢᱤᱫ ᱫᱤᱱ ᱚᱱᱟ ᱫᱚ ᱯᱟᱨᱚᱢᱚᱜ ᱜᱮᱭᱟ᱾ ᱛᱚ ᱦᱟᱞᱟᱸᱠᱤ ᱤᱧᱟᱹᱜ ᱵᱷᱤᱰᱤᱭᱳ, ᱵᱟᱹᱧ ᱵᱟᱲᱟᱭᱟ ᱛᱤᱱᱟᱹᱜ ᱦᱚᱲ ᱱᱚᱣᱟ ᱵᱷᱤᱰᱤᱭᱳ ᱱᱟᱦᱟᱜ ᱠᱚ ᱧᱮᱞᱟ, ᱠᱤᱱᱛᱩ ᱤᱧ ᱚᱱᱟ ᱠᱷᱟᱹᱛᱤᱨ ᱤᱧ ᱪᱮᱥᱴᱟᱭ ᱜᱮᱭᱟ ᱞᱮᱛᱟᱲ ᱜᱮ ᱠᱤ ᱥᱟᱱᱛᱟᱲ ᱛᱮ ᱦᱩᱭᱮᱱ, ᱩᱲᱤᱭᱟᱹ ᱛᱮ ᱦᱩᱭᱮᱱ, ᱡᱚᱛᱚ ᱨᱮᱜᱮ ᱤᱧ ᱤᱱᱯᱷᱚᱨᱢᱮᱴᱤᱵᱷ ᱵᱷᱤᱰᱤᱭᱳᱧ ᱵᱮᱱᱟᱣ ᱢᱟ ᱟᱨ ᱟᱵᱚ ᱦᱚᱲ ᱠᱚ ᱥᱚᱢᱡᱷᱟᱹᱜ ᱢᱟ ᱠᱤ ᱪᱮᱫ ᱦᱩᱭᱩᱜ ᱠᱟᱱᱟ ᱪᱮᱫ ᱵᱟᱝᱟ, ᱛᱮᱦᱮᱧ ᱱᱚᱣᱟ ᱡᱟᱭᱜᱟ ᱨᱮ ᱤᱧ ᱢᱤᱱᱟᱹᱧᱟ᱾ ᱛᱚ ᱚᱱᱟᱜᱮ, ᱚᱱᱟ ᱠᱷᱟᱹᱛᱤᱨ ᱣᱩᱦᱟᱱᱤᱧ ᱦᱮᱡ ᱞᱮᱱᱟ᱾ ᱛᱚ ᱨᱤᱭᱮᱞ ᱣᱩᱦᱟᱱ ᱪᱮᱫ ᱞᱮᱠᱟ ᱧᱮᱞᱚᱜ ᱠᱟᱱᱟ, ᱧᱮᱞ ᱠᱮᱜᱼᱟ ᱯᱮ᱾ ᱛᱚ ᱱᱚᱝᱠᱟ ᱤᱧᱟᱹᱜ ᱢᱟᱭᱤᱱᱰ ᱨᱮᱦᱚᱸ ᱛᱟᱦᱮᱸ ᱞᱮᱱᱟ ᱠᱤ ᱟᱹᱰᱤᱜᱟᱱ ᱠᱟᱪᱨᱟ ᱛᱟᱦᱮᱸ ᱠᱚᱜᱼᱟ ᱯᱟᱪᱷᱮ, ᱱᱚᱣᱟ ᱨᱮᱫᱚ ᱡᱟᱦᱟᱱᱟᱜ ᱦᱟᱱᱠᱟ ᱱᱟᱝᱠᱟ ᱠᱚ ᱡᱚᱢᱮᱜᱼᱟ᱾ ᱛᱚ ᱚᱱᱠᱟ ᱫᱚ ᱵᱟᱝ, ᱦᱚᱸ ᱥᱩᱠᱨᱤ ᱡᱤᱞ ᱠᱚ ᱡᱚᱢᱮᱜᱼᱟ, ᱢᱮᱨᱚᱢ ᱡᱤᱞ ᱠᱚ ᱡᱚᱢᱮᱜᱼᱟ, ᱦᱟᱹᱠᱩ ᱨᱤᱱ ᱟᱹᱰᱤᱜᱟᱱ ᱵᱷᱮᱨᱟᱭᱴᱤ ᱠᱚ ᱡᱚᱢᱮᱜᱼᱟ᱾ ᱵᱟᱴ ᱟᱹᱰᱤᱜᱟᱱ, ᱟᱹᱰᱤ ᱫᱤᱱ ᱫᱚᱦᱚ ᱠᱟᱛᱮ ᱠᱚ ᱡᱚᱢᱮᱜᱼᱟ, ᱚᱱᱟ ᱦᱩᱭᱮᱱᱟ, ᱚᱱᱟ ᱠᱚᱦᱚᱸ ᱯᱨᱚᱵᱞᱮᱢ ᱠᱟᱱ ᱜᱮᱭᱟ᱾ ᱠᱤᱱᱛᱩ ᱟᱹᱰᱤ ᱥᱮᱨᱢᱟ ᱠᱷᱚᱱ ᱱᱚᱝᱠᱟ ᱠᱚ ᱡᱚᱢᱮᱜᱼᱟ᱾ ᱱᱚᱣᱟ ᱪᱟᱭᱱᱟ ᱥᱩᱢᱩᱝ ᱫᱚ ᱵᱟᱝᱟ, ᱛᱷᱟᱭᱞᱮᱱᱰ ᱨᱮᱦᱚᱸ ᱚᱱᱠᱟᱱᱟᱜ ᱡᱚᱢᱟᱜ ᱠᱚ ᱡᱚᱢ ᱜᱮᱭᱟ, ᱞᱟᱳᱥ ᱨᱮ, ᱤᱱᱰᱳᱱᱮᱥᱤᱭᱟ ᱨᱮᱦᱚᱸ ᱱᱚᱝᱠᱟᱱᱟᱜ ᱡᱚᱢᱟᱜ ᱠᱚ ᱡᱚᱢ ᱜᱮᱭᱟ᱾ ᱛᱚ ᱵᱟᱝ ᱞᱟᱹᱭᱩᱜᱚᱜ ᱠᱟᱱᱟ ᱠᱤ ᱪᱮᱫ ᱠᱷᱟᱹᱛᱤᱨ ᱮᱠᱪᱩᱭᱮᱞᱤ ᱨᱮ ᱵᱷᱟᱭᱨᱟᱥ ᱫᱚ ᱦᱮᱡ ᱞᱮᱱᱟ᱾ ᱛᱚ ᱚᱱᱟᱜᱮ, ᱛᱚ ᱡᱟᱦᱟᱸ ᱞᱮᱠᱟ ᱤᱧ ᱱᱤᱛᱚᱝ ᱵᱷᱤᱰᱤᱭᱳᱧ ᱵᱮᱱᱟᱣ ᱠᱮᱜᱼᱟ, ᱛᱚ ᱟᱯᱮ ᱧᱮᱞ ᱠᱮᱜᱼᱟ ᱯᱮ ᱮᱠᱪᱩᱭᱮᱞᱤ ᱨᱮ ᱣᱩᱦᱟᱱ ᱪᱮᱫ ᱞᱮᱠᱟ ᱧᱮᱞᱚᱜ ᱠᱟᱱᱟ, ᱦᱚᱲ ᱴᱷᱮᱱ ᱥᱮᱭᱟᱨ ᱯᱮ ᱠᱤ ᱮᱠᱪᱩᱭᱮᱞᱤ ᱨᱮ ᱣᱩᱦᱟᱱ ᱪᱮᱫ ᱞᱮᱠᱟ ᱧᱮᱞᱚᱜ ᱠᱟᱱᱟ᱾ ᱟᱹᱰᱤ ᱥᱟᱯᱷᱟ ᱥᱩᱛᱨᱟᱹ ᱜᱮᱭᱟ, ᱢᱮᱱᱠᱷᱟᱱ ᱵᱟᱹᱧ ᱵᱟᱲᱟᱭᱟ ᱪᱮᱫ ᱠᱷᱟᱹᱛᱤᱨ ᱵᱷᱟᱭᱨᱟᱥ ᱱᱚᱰᱮ ᱠᱷᱚᱱ ᱚᱰᱚᱠ ᱞᱮᱱᱟ᱾ ᱛᱚ ᱱᱚᱣᱟ ᱵᱷᱤᱰᱤᱭᱳ ᱚᱱᱟ ᱠᱷᱟᱹᱛᱤᱨ ᱱᱚᱰᱮ ᱜᱮᱵᱚᱱ ᱢᱩᱪᱟᱹᱫᱮᱜᱼᱟ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱪᱮᱱᱮᱞ ᱥᱟᱵᱥᱠᱨᱟᱭᱤᱵ ᱯᱮ, ᱠᱚᱢᱮᱱᱴ ᱠᱟᱛᱮ ᱞᱟᱹᱭ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱛᱚᱵᱮ ᱠᱷᱟᱱ ᱡᱚᱦᱟᱨ ᱜᱮ, ᱦᱤᱨᱞᱟᱹ ᱢᱟᱨᱟᱝ ᱵᱩᱨᱩ᱾ ᱱᱮᱠᱥᱴ ᱵᱷᱤᱰᱤᱭᱳ ᱱᱟᱦᱟᱜ ᱟᱹᱰᱤ ᱤᱱᱴᱟᱨᱮᱥᱴᱤᱝ ᱱᱟᱜ ᱤᱧ ᱵᱮᱱᱟᱣᱟ ᱱᱟᱦᱟᱜ᱾